ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮᱥᱚᱨ ᱴᱟᱭᱤᱢ ᱱᱤᱭᱩᱡᱽ᱾ ᱱᱤᱛᱚᱜ ᱚᱱᱠᱟ ᱜᱮ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱜ ᱴᱮᱥᱚᱱ ᱵᱟᱡᱟᱨ ᱨᱮ᱾ ᱴᱮᱥᱚᱱ ᱵᱟᱡᱟᱨ ᱨᱮ ᱥᱤᱫᱷᱟᱹ ᱢᱮᱱᱟᱜ ᱵᱚᱱ ᱛᱟᱦᱮᱱᱟ᱾ ᱴᱮᱥᱚᱱ ᱵᱟᱡᱟᱨ ᱥᱩᱨ ᱨᱮ ᱡᱟᱦᱟᱸ ᱢᱮᱱᱟᱜᱼᱟ ᱥᱚᱵ ᱰᱤᱵᱷᱤᱡᱚᱱᱟᱞ ᱯᱩᱞᱤᱥ ᱥᱴᱮᱥᱚᱱ ᱡᱟᱦᱟᱸ ᱨᱮ ᱢᱮᱱᱟᱜᱼᱟ, ᱢᱮᱱᱫᱚ ᱯᱟᱞᱚᱵᱚᱱᱤ ᱰᱩᱞᱟᱹᱭ ᱡᱟᱯᱟᱜ ᱨᱮ᱾ ᱢᱮᱱᱠᱷᱟᱱ ᱛᱮᱦᱮᱧ ᱱᱚᱰᱮ ᱵᱷᱟᱱᱩ ᱵᱚᱸᱜᱟ ᱡᱟᱦᱟᱸ ᱛᱷᱟᱯᱚᱱ ᱞᱮᱱ ᱛᱟᱦᱮᱸᱫ, ᱥᱳᱱᱟᱢᱩᱱᱤ ᱯᱟᱹᱞᱤ ᱜᱷᱟᱴ ᱤᱫᱤ ᱠᱟᱛᱮ ᱡᱟᱦᱟᱸ ᱢᱤᱫᱴᱟᱝ ᱮᱯᱮᱜᱮᱫ ᱪᱮ ᱛᱮᱦᱮᱧ ᱢᱤᱫᱴᱟᱝ ᱱᱮᱭᱟᱣ ᱡᱟᱦᱟᱸ ᱥᱤᱨᱡᱟᱹᱣ ᱠᱟᱱ ᱛᱟᱦᱮᱸᱫ, ᱵᱟᱨᱭᱟ ᱵᱚᱥᱛᱤ ᱨᱮ ᱢᱤᱫᱴᱟᱝ ᱫᱤᱠᱩ ᱵᱚᱸᱜᱟ ᱡᱟᱦᱟᱸ ᱞᱮᱠᱟ ᱱᱚᱰᱮ ᱠᱚ ᱛᱷᱟᱯᱚᱱ ᱞᱮᱫ ᱛᱟᱦᱮᱸᱫ, ᱡᱚᱵᱚᱨᱡᱚᱥᱛᱤ ᱠᱚ ᱛᱷᱟᱯᱟᱣ ᱠᱟᱱ ᱛᱟᱦᱮᱸᱫ᱾ ᱟᱨ ᱱᱚᱣᱟ ᱨᱮᱱᱟᱜ ᱵᱤᱨᱳᱫᱷ ᱛᱮ ᱛᱮᱦᱮᱧ ᱡᱮᱞᱟ ᱥᱯᱮᱥᱟᱞ ᱠᱳᱚᱨᱰᱤᱱᱮᱥᱚᱱ ᱠᱚᱢᱤᱴᱤ ᱥᱟᱶᱛᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱟᱨ ᱥᱟᱶᱛᱮ ᱱᱚᱰᱮ ᱵᱚᱱ ᱧᱮᱞ ᱫᱟᱲᱮᱭᱟᱠᱚ ᱠᱟᱱ ᱛᱟᱦᱮᱸᱫ, ᱡᱟᱦᱟᱸ ᱞᱮᱠᱟ ᱢᱮᱱᱟᱜ ᱠᱚ ᱛᱟᱦᱮᱸᱫ, ᱱᱚᱣᱟ ᱜᱟᱫᱮᱞ ᱨᱮᱵᱚᱱ ᱧᱮᱞᱮᱫ ᱠᱚ ᱛᱟᱦᱮᱸᱫ᱾ ᱛᱮᱦᱮᱧ ᱵᱷᱟᱨᱚᱛ ᱡᱟᱠᱟᱛ ᱡᱟᱦᱟᱸ ᱛᱤᱱᱟᱹᱜ ᱜᱮ ᱯᱟᱨᱜᱟᱱᱟ ᱢᱚᱦᱚᱞ ᱢᱮᱱᱟᱜ ᱠᱚᱣᱟ ᱟᱨ ᱟᱭᱢᱟ ᱜᱟᱶᱛᱟ ᱨᱮᱱ ᱛᱮᱦᱮᱧ ᱱᱚᱰᱮ ᱢᱮᱱᱟᱜ ᱠᱚ ᱛᱟᱦᱮᱸᱫ᱾ ᱛᱮᱦᱮᱧ ᱡᱟᱦᱟᱸ ᱞᱮᱠᱟ ᱜᱟᱶᱛᱟ ᱠᱚ ᱦᱮᱡ ᱠᱟᱛᱮ ᱛᱮᱦᱮᱧ ᱱᱚᱣᱟ ᱠᱚ ᱵᱤᱨᱳᱫᱷ ᱞᱮᱫ ᱛᱟᱦᱮᱸᱫ ᱟᱨ ᱱᱚᱣᱟ ᱠᱚ ᱪᱮᱛᱟᱱ ᱨᱮ ᱚᱠᱟ ᱞᱮᱠᱟ ᱠᱟᱨᱡᱚᱱᱩᱥᱴᱷᱟᱱ ᱤᱫᱤᱭᱟ ᱢᱮᱱᱛᱮ ᱛᱮᱦᱮᱧ ᱯᱨᱚᱥᱟᱥᱚᱱ ᱠᱚ ᱴᱟᱭᱤᱢ ᱠᱚ ᱮᱢᱟᱫ ᱠᱚ ᱛᱟᱦᱮᱸᱫ᱾ 6 ᱴᱟᱲᱟᱝ ᱚᱠᱛᱚ ᱨᱮ, ᱢᱮᱱᱫᱚ 6 ᱴᱟᱲᱟᱝ ᱚᱠᱛᱚ ᱨᱮ ᱱᱩᱠᱩ ᱵᱟᱨ ᱜᱳᱥᱴᱤ ᱫᱩᱲᱩᱵ ᱠᱟᱛᱮ ᱪᱮᱫ ᱞᱮᱠᱟᱱᱟᱜ ᱜᱟᱞᱚᱪ ᱜᱟᱯᱟᱞᱢᱟᱨᱟᱣ ᱦᱩᱭᱩᱜᱼᱟ, ᱱᱚᱣᱟ ᱠᱚ ᱤᱫᱤ ᱠᱟᱛᱮ ᱠᱟᱛᱷᱟ ᱵᱚᱱ ᱵᱟᱲᱟᱭ ᱛᱟᱦᱮᱸᱫ᱾ ᱱᱤᱛᱚᱜ ᱥᱤᱫᱷᱟᱹ ᱢᱮᱱᱟᱜ ᱵᱚᱱᱟ ᱜᱨᱟᱣᱩᱱᱰ ᱨᱮ ᱟᱨ ᱥᱤᱫᱷᱟᱹ ᱱᱩᱠᱩ ᱠᱚ ᱠᱟᱛᱷᱟ ᱵᱚᱱ ᱵᱟᱲᱟᱭᱟ ᱚᱠᱟ ᱞᱮᱠᱟᱱ ᱛᱮᱦᱮᱧᱟᱜ ᱯᱷᱟᱭᱥᱟᱞᱟ ᱪᱮᱫ ᱞᱮᱠᱟᱱᱟᱜ ᱦᱩᱭ ᱠᱟᱱᱟ, ᱵᱷᱟᱱᱩ ᱵᱚᱸᱜᱟ ᱛᱤᱱᱟᱹᱜ ᱞᱟᱹᱜᱤᱫ ᱠᱚ ᱥᱟᱦᱟᱭᱟ, ᱱᱚᱣᱟ ᱨᱮᱱᱟᱜ ᱨᱟᱭ ᱟᱸᱡᱚᱢ ᱞᱟᱹᱜᱤᱫ ᱛᱮ ᱥᱤᱫᱷᱟᱹ ᱟᱵᱚ ᱥᱟᱞᱟᱜ ᱡᱚᱯᱲᱟᱣ ᱢᱮᱱᱟᱜ ᱠᱚᱣᱟ᱾ ᱱᱤᱛᱚᱜ ᱟᱵᱚ ᱥᱩᱨ ᱨᱮ ᱢᱮᱱᱟᱜ ᱠᱚᱣᱟ, ᱥᱤᱫᱷᱟᱹ ᱩᱱᱠᱩᱣᱟᱜ ᱠᱟᱛᱷᱟ ᱵᱚᱱ ᱦᱟᱛᱟᱣᱟ, ᱤᱱᱟᱹ ᱛᱟᱭᱚᱢ᱾ ᱡᱚᱦᱟᱨ ᱜᱮ᱾ ᱮᱱᱟᱝ ᱟᱯᱰᱮᱴ ᱞᱮᱠᱟᱛᱮ ᱥᱟᱱᱟᱢ ᱫᱤᱥᱚᱢ ᱦᱚᱲ ᱠᱚ ᱛᱟᱺᱜᱤ ᱛᱟᱲᱟᱜ ᱨᱮ ᱢᱮᱱᱟᱜ ᱠᱚ ᱛᱟᱦᱮᱱᱟ᱾ ᱛᱮᱦᱮᱧ ᱵᱟᱲᱟᱭ ᱥᱟᱱᱟᱭᱮᱫ ᱠᱚᱣᱟ, ᱛᱮᱦᱮᱧ ᱪᱮᱫ ᱵᱟᱠᱷᱨᱟ ᱱᱩᱱᱟᱹᱜ ᱧᱤᱫᱟᱹ ᱛᱮᱦᱮᱧ ᱱᱚᱣᱟ ᱡᱟᱭᱜᱟ ᱨᱮ ᱯᱟᱞᱚᱵᱚᱱᱤ ᱞᱮᱠᱟᱱ ᱡᱟᱭᱜᱟ ᱨᱮ ᱥᱚᱵᱽᱡᱤ ᱡᱟᱦᱟᱸ ᱞᱮᱠᱟ ᱛᱮᱦᱮᱧ ᱱᱚᱰᱮ ᱯᱩᱞᱤᱥ ᱵᱤᱵᱷᱟᱜᱽ ᱚᱫᱷᱤᱠᱟᱨᱤ ᱴᱷᱮᱱ ᱢᱮᱱᱟᱜ ᱯᱮ ᱛᱟᱦᱮᱱ ᱟᱨ ᱪᱮᱫ ᱞᱮᱠᱟᱱᱟᱜ ᱤᱥᱩ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱠᱟᱛᱷᱟ ᱵᱤᱱ ᱫᱚᱦᱚᱭᱟ᱾ ᱟᱫᱚ ᱱᱤᱭᱟᱹ ᱞᱟᱦᱟᱨᱮ ᱡᱟᱦᱟᱸ ᱮᱱᱟᱝ ᱢᱮᱥᱮᱡᱽ ᱮᱢ ᱞᱮᱱ ᱛᱟᱦᱮᱸᱫ, ᱡᱚᱠᱷᱚᱱ ᱥᱮᱛᱟᱜ ᱵᱮᱲᱟ ᱪᱟᱞᱟᱣ ᱟᱞᱮ ᱴᱟᱣᱩᱱ ᱛᱷᱟᱱᱟ, IC ᱦᱚᱦᱚᱣᱟᱫ ᱞᱮ ᱛᱟᱦᱮᱱᱟ᱾ ᱚᱸᱰᱮ ᱫᱩᱲᱩᱵ ᱠᱟᱛᱮ ᱜᱟᱞᱢᱟᱨᱟᱣ ᱠᱮᱜᱼᱟ ᱞᱮ, ᱮᱠᱞᱟ ᱛᱮ ᱵᱟᱹᱧ ᱫᱟᱲᱮᱭᱟᱜᱼᱟ, ᱱᱚᱣᱟ ᱫᱚ ᱢᱟᱱᱮ ᱟᱹᱰᱤ ᱢᱟᱨᱟᱝ ᱠᱟᱛᱷᱟ ᱠᱟᱱᱟ᱾ ᱛᱚ ᱚᱱᱟ ᱦᱤᱥᱟᱹᱵ ᱛᱮ ᱩᱱᱤ ᱰᱮᱴ ᱮᱢᱟᱫ ᱞᱮ ᱛᱟᱦᱮᱸᱫ, ᱛᱮᱦᱮᱧ ᱟᱹᱭᱩᱵ ᱵᱮᱲᱟ 6ᱴᱟ ᱯᱚᱨᱮ ᱜᱟᱞᱢᱟᱨᱟᱣ ᱫᱚᱦᱚ᱾ ᱱᱚᱰᱮ ᱛᱮᱦᱮᱧ SDPO office ᱨᱮ SDPO ᱥᱟᱶᱛᱮ ᱥᱚᱵ ᱠᱚᱞᱮᱠᱴᱚᱨ, ᱛᱚᱦᱥᱤᱞᱫᱟᱨ ᱮᱢᱟᱱ ᱠᱚ ᱡᱚᱛᱚ ᱠᱚ ᱫᱩᱲᱩᱵ ᱠᱚ ᱥᱮᱴ ᱠᱚ ᱛᱟᱦᱮᱸ ᱠᱟᱱᱟ᱾ ᱚᱱᱟ ᱥᱟᱶᱛᱮ ᱡᱟᱦᱟᱸᱭ ᱦᱟᱹᱬᱩ ᱵᱚᱸᱜᱟ ᱡᱟᱦᱟᱸᱭ ᱠᱚ ᱛᱷᱟᱯᱚᱱ ᱟᱠᱟᱫᱟ, ᱩᱱᱠᱩ ᱠᱚ ᱦᱚᱦᱚᱣᱟᱫ ᱠᱚ ᱛᱟᱦᱮᱸᱫ᱾ ᱫᱩᱲᱩᱵ ᱢᱤᱫ ᱠᱟᱛᱮ ᱡᱚᱠᱷᱚᱱ ᱜᱟᱞᱚᱪ ᱦᱩᱭᱮᱱᱟ, ᱩᱱᱠᱩ ᱟᱹᱰᱤᱜᱟᱱ ᱠᱟᱛᱷᱟ ᱠᱚ ᱞᱟᱹᱭᱮᱫ ᱛᱟᱦᱮᱸᱫ, ᱢᱮᱱᱟ ᱠᱚ 50 ᱵᱚᱪᱷᱚᱨ ᱠᱷᱚᱱ ᱢᱮᱱᱟᱜ ᱞᱮᱭᱟ, ᱮᱢᱟᱱ ᱢᱮᱱᱟᱜ ᱞᱮᱭᱟ᱾ ᱛᱚ ᱟᱞᱮ ᱫᱚᱞᱮ ᱢᱮᱱᱟ, ᱟᱯᱮ ᱥᱟᱞᱟᱜ ᱜᱟᱞᱢᱟᱨᱟᱣ ᱫᱚ ᱵᱟᱞᱮ ᱦᱮᱡ ᱠᱟᱱᱟ, ᱡᱚᱠᱷᱚᱱ ᱯᱨᱚᱥᱟᱥᱚᱱ ᱠᱚ ᱫᱩᱲᱩᱵ, ᱩᱱᱠᱩ ᱥᱟᱞᱟᱜ ᱜᱟᱞᱢᱟᱨᱟᱣ ᱟᱞᱮ, ᱟᱨ ᱞᱚᱜᱚᱱ ᱦᱟᱹᱬᱩ ᱵᱚᱸᱜᱟ ᱩᱴᱷᱟᱹᱣ ᱯᱮ᱾ ᱯᱨᱚᱥᱟᱥᱚᱱ ᱦᱚᱸ ᱟᱹᱰᱤᱜᱟᱱ ᱵᱟᱦᱱᱟ ᱠᱚ ᱫᱮᱠᱷᱟᱣᱮᱫ ᱛᱟᱦᱮᱸᱫ᱾ ᱥᱮᱥ ᱨᱮ ᱜᱷᱟᱴ ᱠᱟᱛᱷᱟ ᱠᱩᱞᱤ ᱞᱮᱫᱼᱟ, ᱟᱯᱮᱭᱟᱜ ᱪᱮᱫ ᱯᱨᱚᱢᱟᱬ ᱢᱮᱱᱟᱜᱼᱟ? ᱟᱫᱚ ᱜᱷᱟᱴ ᱨᱮᱭᱟᱜ ᱟᱵᱚᱣᱟᱜ ᱡᱟᱦᱟᱸ ᱦᱟᱯᱲᱟᱢ ᱠᱚᱠᱚ ᱞᱟᱹᱭᱟ, ᱚᱱᱟ ᱤᱛᱤᱦᱟᱥ ᱞᱮ ᱞᱟᱹᱭᱟᱫ ᱠᱚᱣᱟ᱾ ᱞᱟᱹᱭ ᱯᱚᱨᱮ ᱡᱚᱠᱷᱚᱱ ᱵᱟᱠᱚ ᱢᱟᱱᱟᱣ ᱜᱚᱫᱚᱜ ᱠᱟᱱᱟ ᱯᱨᱚᱥᱟᱥᱚᱱ, ᱞᱟᱥᱴ ᱨᱮ ᱱᱚᱜᱼᱚᱭ ᱱᱚᱣᱟ ᱥᱩᱯᱨᱤᱢ ᱠᱳᱨᱴ ᱨᱮᱭᱟᱜ ᱡᱚᱡᱽᱢᱮᱱᱴ ᱞᱮ ᱫᱮᱠᱷᱟᱣᱟᱫ ᱠᱚᱣᱟ, ᱮᱢᱟᱫ ᱠᱚᱣᱟᱞᱮ᱾ ᱟᱨ ᱚᱱᱟ ᱠᱚᱯᱤ ᱠᱟᱛᱮ ᱦᱚᱸᱠᱚ ᱫᱚᱦᱚ ᱠᱮᱜᱼᱟ᱾ ᱱᱚᱣᱟ ᱠᱚᱯᱤ ᱠᱟᱛᱮ ᱠᱚ ᱫᱚᱦᱚ ᱠᱮᱜᱼᱟ᱾ ᱢᱮᱛᱟᱫ ᱠᱚᱣᱟᱞᱮ, ᱜᱷᱟᱴ ᱠᱟᱛᱷᱟ ᱫᱚ ᱢᱮᱱᱟᱜ ᱵᱟᱹᱱᱩᱜ, ᱱᱤᱛᱚᱜ ᱫᱚ ᱨᱚᱯᱚᱲ ᱵᱟᱹᱱᱩᱜ ᱟᱱᱟ᱾ ᱡᱮᱦᱮᱛᱩ ᱥᱩᱯᱨᱤᱢ ᱠᱳᱨᱴᱟᱜ ᱡᱟᱡᱽᱢᱮᱱᱴ ᱦᱤᱥᱟᱹᱵ ᱛᱮ ᱯᱟᱵᱽᱞᱤᱠ ᱯᱞᱮᱥ ᱨᱮ ᱠᱳᱱᱳᱥᱤ ᱢᱚᱱᱫᱤᱨ, ᱢᱚᱥᱡᱤᱫ, ᱵᱚᱸᱜᱟ ᱛᱷᱟᱱ ᱵᱮᱱᱟᱣ ᱵᱟᱝ ᱦᱩᱭ ᱫᱟᱲᱮᱭᱟᱜᱼᱟ᱾ ᱚᱱᱟ ᱥᱟᱶ ᱡᱮᱦᱮᱛᱩ ᱥᱤᱰᱩᱞ ᱡᱤᱞᱟ ᱠᱟᱱᱟ ᱱᱚᱣᱟ ᱫᱚ, ᱢᱚᱭᱩᱨᱵᱷᱚᱸᱡᱽ ᱫᱚ, ᱚᱱᱟ ᱦᱤᱥᱟᱹᱵ ᱛᱮ ᱢᱟᱲᱟᱝ ᱢᱩᱨᱛᱤ ᱵᱟᱯᱮ ᱦᱚᱴᱟᱣ ᱵᱷᱳᱨ ᱟᱞᱮ ᱵᱟᱞᱮ ᱜᱟᱞᱚᱪᱟ᱾ ᱱᱚᱣᱟ ᱨᱮ ᱡᱩᱫᱤ ᱠᱟᱛᱷᱟ ᱵᱷᱚᱨᱥᱟ ᱯᱮ ᱮᱢᱟᱞᱮᱭᱟ, ᱢᱩᱨᱛᱤ ᱯᱮ ᱦᱚᱴᱟᱣᱟ, ᱛᱟᱦᱚᱞᱮ ᱢᱟᱲᱟᱝ ᱥᱮᱫ ᱞᱮ ᱜᱟᱞᱚᱪᱟ, ᱟᱨ ᱵᱟᱠᱷᱟᱱ ᱫᱚ ᱵᱟᱞᱮ ᱜᱟᱞᱚᱪᱟ᱾ ᱞᱟᱥᱴ ᱨᱮ ᱯᱨᱚᱥᱟᱥᱚᱱ ᱠᱚ ᱦᱮᱸ ᱥᱤᱠᱟᱹᱨ ᱮᱱᱟ, ᱢᱟᱱᱟᱣ ᱮᱱᱟ ᱠᱚ, ᱟᱨ ᱱᱚᱣᱟ ᱠᱚᱯᱤ ᱨᱮᱭᱟᱜ ᱠᱚᱯᱤ ᱦᱚᱸᱠᱚ ᱫᱚᱦᱚ ᱠᱮᱜᱼᱟ ᱡᱮᱨᱚᱠᱥ ᱥᱚᱸᱜᱮ ᱜᱮ᱾ ᱟᱨ ᱚᱱᱟ ᱥᱟᱞᱟᱜ ᱛᱮᱞᱮ ᱢᱮᱛᱟᱫ ᱠᱚ ᱛᱟᱦᱮᱸᱫ, ᱡᱟᱭᱜᱟ ᱫᱚ ᱡᱚᱠᱷᱚᱱ ᱱᱚᱣᱟ ᱥᱤᱰᱩᱞ ᱮᱨᱤᱭᱟ ᱠᱟᱱᱟ, ᱨᱟᱡᱽᱡᱚ ᱥᱚᱨᱠᱟᱨ, ᱠᱮᱱᱫᱨᱚ ᱥᱚᱨᱠᱟᱨᱟᱜ ᱢᱤᱫ ᱤᱧᱪ ᱦᱚᱸ ᱡᱟᱭᱜᱟ ᱵᱟᱹᱱᱩᱜ ᱟᱱᱟ᱾ ᱚᱱᱟ ᱦᱤᱥᱟᱹᱵ ᱛᱮ ᱱᱚᱣᱟ ᱫᱚ ᱟᱞᱮᱭᱟᱜ ᱡᱟᱭᱜᱟ ᱠᱟᱱᱟ᱾ ᱟᱨ ᱥᱮᱫᱟᱭ ᱢᱚᱦᱟᱨᱟᱡᱟ, ᱢᱚᱭᱩᱨᱵᱷᱚᱸᱡᱽ ᱨᱮᱭᱟᱜ ᱢᱚᱦᱟᱨᱟᱡᱟ ᱵᱤᱫᱟᱹᱞ ᱠᱷᱚᱱᱟᱜ ᱡᱟᱦᱟᱸ ᱜᱷᱟᱴ ᱮᱢ ᱟᱠᱟᱫ ᱞᱮᱭᱟ, ᱚᱱᱟ ᱫᱚᱞᱮ ᱵᱮᱵᱚᱦᱟᱨ ᱜᱮᱭᱟ᱾ ᱪᱮᱫᱟᱜ ᱥᱮ ᱡᱩᱫᱤ ᱱᱩᱠᱩ ᱥᱚᱨᱠᱟᱨ ᱡᱟᱹᱥᱛᱤ, ᱡᱚᱛᱚ ᱠᱷᱚᱱ ᱟᱹᱲᱤᱥ ᱵᱩᱡᱷᱟᱹᱜ ᱠᱟᱱᱟ, ᱟᱵᱚᱨᱮᱱ ᱯᱨᱚᱥᱟᱥᱚᱱ ᱡᱟᱦᱟᱸᱭ ᱵᱷᱳᱴ ᱮᱢ ᱠᱟᱛᱮ ᱵᱚᱱ ᱵᱷᱮᱡᱟᱭᱮᱫ ᱠᱚᱣᱟ, ᱛᱮᱦᱮᱧ ᱱᱚᱣᱟ ᱞᱮᱠᱟᱱ ᱠᱟᱛᱷᱟ ᱵᱤᱫᱷᱟᱱ ᱥᱚᱵᱷᱟ ᱨᱮ ᱠᱩᱠᱞᱤ ᱠᱚ ᱫᱚᱦᱚ ᱠᱮᱭᱟ, ᱱᱚᱝᱠᱟᱱ ᱪᱮᱛᱟᱱ ᱱᱚᱰᱮ ᱰᱤᱥᱯᱩᱴ ᱚᱰᱚᱠ ᱠᱟᱱ ᱥᱚᱢᱚᱭ ᱨᱮ, ᱵᱤᱥᱮᱥ ᱠᱚᱨᱮ ᱮᱢᱮᱞᱮ ᱠᱚ ᱡᱚᱠᱷᱚᱱ ᱠᱚ ᱠᱚᱨᱟᱣ, ᱚᱱᱟ ᱦᱚᱸ ᱱᱤᱛᱚᱜ ᱱᱚᱰᱮ ᱧᱮᱞᱚᱜ ᱠᱟᱱᱟ ᱡᱮ ᱚᱸᱰᱮ ᱵᱟᱹᱨᱱᱤᱜᱷᱟᱴ ᱴᱷᱮᱱ ᱟᱠᱚᱣᱟᱜ ᱵᱷᱳᱴ ᱠᱟᱜᱼᱟ ᱠᱚ, ᱡᱮ ᱵᱤᱫᱷᱟᱱ ᱥᱚᱵᱷᱟ ᱨᱮ ᱡᱟᱦᱟᱸ ᱵᱤᱵᱨᱩᱛᱤ ᱮᱢ ᱞᱮᱱᱟ, ᱚᱱᱟ ᱠᱚ ᱦᱟᱛᱟᱣ ᱠᱮᱫᱟ, ᱚᱱᱟ ᱦᱚᱸᱞᱮ ᱵᱤᱨᱳᱫᱷ ᱠᱮᱜᱼᱟ᱾ ᱟᱨ ᱚᱱᱟ ᱵᱤᱨᱳᱫᱷ ᱥᱟᱶᱛᱮ ᱥᱚᱸᱜᱮ ᱮᱥᱰᱤᱯᱤᱳ, ᱟᱭᱟᱭᱥᱤ ᱥᱟᱨ ᱤᱧ ᱢᱮᱛᱟᱫ ᱠᱚᱣᱟ, ᱛᱮᱦᱮᱧ ᱧᱤᱫᱟᱹ ᱵᱷᱤᱛᱤᱨ ᱨᱮ ᱚᱱᱟ ᱡᱟᱦᱟᱸ ᱯᱮ ᱟᱠᱟ ᱟᱠᱟ ᱵᱤᱫᱷᱟᱱ ᱥᱚᱵᱷᱟ ᱨᱮ ᱵᱤᱵᱨᱩᱛᱤ ᱡᱟᱦᱟᱸ ᱨᱟᱡᱚᱥᱣᱚ ᱢᱚᱱᱛᱨᱤ ᱮᱢ ᱟᱠᱟᱫ, ᱚᱱᱟ ᱛᱩᱨᱟᱹᱛ ᱦᱚᱴᱟᱣ ᱯᱮ, ᱥᱟᱶᱛᱮ ᱚᱱᱟ ᱯᱚᱛᱠᱟ ᱛᱮᱦᱮᱧ ᱧᱤᱫᱟᱹ ᱵᱷᱤᱛᱤᱨ ᱨᱮ ᱦᱚᱴᱟᱣ ᱯᱮ, ᱟᱨ ᱤᱧ ᱜᱟᱯᱟ ᱥᱮᱛᱟᱜ ᱤᱧ ᱧᱮᱞᱟ ᱡᱮᱢᱛᱤ ᱟᱞᱚ ᱛᱟᱦᱮᱱ ᱢᱟ᱾ ᱛᱚ ᱱᱚᱣᱟ ᱠᱚ ᱤᱫᱤ ᱠᱟᱛᱮ ᱞᱮ ᱜᱟᱞᱚᱪ ᱠᱮᱜᱼᱟ, ᱟᱨ 24 ᱠᱷᱚᱱ 48 ᱜᱷᱚᱱᱴᱟ ᱵᱷᱤᱛᱤᱨ ᱨᱮ ᱱᱚᱣᱟᱭ ᱦᱟᱴᱟᱣᱟ ᱢᱮᱱᱛᱮ ᱠᱟᱛᱷᱟᱭ ᱮᱢ ᱟᱠᱟᱫ ᱞᱮᱭᱟ᱾ ᱜᱚᱢᱠᱮ, ᱱᱚᱰᱮ ᱠᱩᱠᱞᱤ ᱦᱤᱡᱩᱜᱚᱜ ᱠᱟᱱᱟ, ᱛᱮᱦᱮᱧ ᱵᱟᱹᱨᱱᱤᱜᱷᱟᱴ ᱛᱮᱦᱮᱧ ᱟᱹᱫᱤᱢ ᱠᱚᱣᱟᱜ ᱠᱟᱱᱟ ᱢᱮᱱᱛᱮ ᱪᱮᱫ ᱞᱮᱠᱟᱱ ᱥᱟᱹᱵᱩᱛ ᱥᱮ ᱪᱮᱫ ᱞᱮᱠᱟᱱᱟᱜ ᱴᱷᱳᱥ ᱯᱨᱚᱢᱟᱬ ᱪᱮᱫ ᱞᱮᱠᱟᱱᱟᱜ ᱵᱤᱱ? ᱟᱹᱫᱤᱵᱟᱹᱥᱤ ᱫᱚ ᱚᱠᱟᱨᱮ ᱛᱟᱦᱮᱱᱟᱭ, ᱚᱸᱰᱮ ᱜᱮ ᱟᱡᱟᱜ ᱫᱤᱥᱚᱢ, ᱚᱸᱰᱮ ᱜᱮ ᱟᱡᱟᱜ ᱡᱟᱭᱜᱟ, ᱚᱸᱰᱮ ᱜᱮ ᱵᱩᱱᱤᱭᱟᱹᱫ ᱟᱨ ᱵᱩᱥᱛᱤ, ᱟᱡᱟᱜ ᱟᱹᱨᱤᱪᱟᱹᱞᱤ ᱨᱟᱭᱨᱤᱛ ᱡᱚᱛᱚ ᱠᱟᱹᱢᱤ ᱫᱟᱲᱮᱭᱟᱜᱼᱟᱭ᱾ ᱤᱠᱷᱟᱹᱱ ᱱᱩᱠᱩ ᱟᱵᱚᱨᱤᱱ ᱞᱳᱠᱚ ᱯᱨᱚᱛᱤᱱᱤᱫᱷᱤ ᱠᱚ ᱱᱚᱣᱟ ᱠᱚ ᱚᱱᱦᱮᱲᱟᱭᱮᱜᱼᱟ᱾ ᱟᱵᱚᱣᱟᱜ ᱵᱩᱜᱤ ᱵᱟᱹᱲᱤᱡ ᱠᱷᱟᱹᱛᱤᱨ ᱡᱚᱠᱷᱚᱱ ᱵᱤᱫᱷᱟᱱ ᱥᱚᱵᱷᱟ, ᱞᱳᱠ ᱥᱚᱵᱷᱟ ᱨᱮ ᱠᱟᱛᱷᱟ ᱵᱟᱠᱚ ᱨᱟᱠᱟᱵᱮᱜᱼᱟ, ᱚᱱᱟᱛᱮ ᱟᱹᱫᱤᱵᱟᱹᱥᱤ ᱛᱮᱦᱮᱧ ᱱᱩᱱᱟᱹᱝ ᱟᱵᱚ ᱢᱟᱱᱮ ᱴᱚᱨᱪᱟᱨ ᱨᱮ ᱢᱮᱱᱟᱜ ᱵᱚᱱᱟ᱾ ᱪᱮᱫᱟᱜ ᱥᱮ ᱱᱤᱛᱜᱮ ᱱᱤᱛᱚᱜ ᱫᱤᱠᱩᱭ ᱢᱚᱱᱫᱤᱨᱟ, ᱚᱸᱰᱮ ᱜᱮ ᱥᱚᱨᱠᱟᱨ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱠᱳᱴᱤ ᱠᱳᱴᱤ ᱴᱟᱠᱟ ᱠᱚ ᱪᱟᱯᱟᱫᱮᱜᱼᱟ, ᱠᱤᱱᱛᱩ ᱟᱹᱫᱤᱵᱟᱹᱥᱤ ᱫᱚ ᱱᱤᱛᱚᱜ ᱠᱚ ᱢᱮᱛᱟ ᱵᱚᱱ ᱠᱟᱱᱟ, ᱟᱯᱮᱭᱟᱜ ᱜᱷᱟᱴ ᱡᱟᱭᱜᱟ ᱵᱟᱹᱱᱩᱜ ᱟᱱᱟ᱾ ᱡᱟᱦᱟᱸ ᱨᱮ ᱟᱵᱚ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱡᱟᱭᱜᱟ ᱵᱟᱝ ᱛᱟᱦᱮᱱᱟ, ᱡᱟᱭᱜᱟ ᱵᱟᱹᱱᱩᱜ ᱟᱱᱟ, ᱚᱱᱟ ᱡᱟᱭᱜᱟ ᱨᱮ ᱟᱵᱚ ᱵᱟᱹᱱᱩᱜ ᱠᱚ ᱢᱮᱛᱟ ᱵᱚᱱ ᱠᱟᱱᱟ, ᱠᱤᱱᱛᱩ ᱫᱤᱠᱩᱣᱟᱜ ᱵᱟᱹᱱᱩᱜ ᱡᱟᱭᱜᱟ ᱨᱮ ᱠᱳᱴᱤ ᱠᱳᱴᱤ ᱴᱟᱠᱟ ᱥᱚᱦᱟᱭᱚᱛᱟ ᱮᱢ ᱠᱟᱛᱮ ᱩᱱᱠᱩ ᱰᱮᱵᱷᱞᱚᱯᱮᱜᱼᱟ ᱠᱚ᱾ ᱛᱚ ᱱᱚᱣᱟ ᱢᱮᱥᱮᱡᱽ ᱡᱩᱫᱤ ᱠᱚ ᱧᱮᱞᱮᱜᱼᱟ ᱞᱳᱠᱚ ᱯᱨᱚᱛᱤᱱᱤᱫᱷᱤ, ᱩᱱᱠᱩ ᱦᱚᱸ ᱱᱚᱣᱟ ᱠᱟᱛᱷᱟ ᱠᱚ ᱨᱟᱠᱟᱵ ᱢᱟ᱾ ᱟᱨ ᱱᱚᱣᱟ ᱟᱵᱚᱣᱟᱜ ᱵᱟᱹᱨᱱᱤᱜᱷᱟᱴ ᱨᱮ ᱪᱮᱫ ᱞᱮᱠᱟᱛᱮ ᱟᱵᱚᱣᱟᱜ ᱡᱟᱭᱜᱟ ᱦᱩᱭᱩᱜᱼᱟ ᱟᱨ ᱱᱚᱣᱟ ᱰᱮᱵᱷᱞᱚᱯᱚᱜᱼᱟ, ᱱᱚᱣᱟ ᱠᱟᱹᱴᱤᱡ ᱠᱚ ᱪᱤᱱᱛᱟᱹᱭ ᱢᱟ᱾ ᱦᱟᱹᱱᱩ ᱵᱚᱸᱜᱟ ᱠᱚ ᱥᱟᱦᱟᱭᱟ ᱢᱮᱱᱛᱮ ᱟᱹᱵᱤᱱᱟᱜ ᱪᱮᱫ ᱞᱮᱠᱟᱱ ᱯᱟᱹᱛᱭᱟᱹᱣ ᱦᱤᱡᱩᱜ ᱠᱟᱱᱟ ᱟᱨ ᱪᱮᱫ ᱞᱮᱠᱟᱱᱟᱜ ᱠᱮᱴᱮᱡ ᱡᱚᱠᱷᱚᱱ ᱯᱨᱚᱥᱟᱥᱚᱱ ᱞᱟᱹᱭ ᱟᱫᱮᱭᱟᱞᱮ, ᱟᱯᱮ ᱠᱚᱣᱟᱜ ᱪᱮᱛᱟᱱ ᱨᱮ ᱵᱷᱚᱨᱥᱟ ᱢᱮᱱᱟᱜᱼᱟ, ᱯᱨᱚᱥᱟᱥᱚᱱ ᱟᱨ ᱟᱹᱭᱤᱱ ᱠᱟᱹᱱᱩᱱ ᱪᱮᱛᱟᱱ ᱨᱮ ᱵᱷᱚᱨᱥᱟ ᱢᱮᱱᱟᱜ ᱠᱷᱟᱹᱛᱤᱨ ᱞᱮ ᱛᱟᱺᱜᱤ ᱟᱠᱟᱫ ᱯᱮᱭᱟ ᱜᱟᱞᱢᱟᱨᱟᱣ᱾ ᱡᱩᱫᱤ ᱟᱯᱮ ᱜᱟᱞᱢᱟᱨᱟᱣ ᱵᱩᱜᱤ ᱵᱩᱜᱤ ᱛᱮ ᱵᱟᱯᱮ ᱩᱴᱷᱟᱹᱣᱟ, ᱫᱤᱱ ᱮᱢᱟ ᱞᱮᱯᱮ, ᱛᱤᱱᱟᱹᱝ ᱫᱤᱱ ᱦᱟᱹᱵᱤᱡ ᱯᱮ ᱩᱴᱷᱟᱹᱣᱟ, ᱟᱨ ᱵᱟᱠᱷᱟᱱ ᱫᱚ ᱟᱞᱮ ᱱᱚᱣᱟ ᱠᱟᱛᱷᱟ ᱫᱤᱥᱚᱢ ᱦᱚᱲ ᱴᱷᱮᱱ ᱞᱮ ᱥᱮᱴᱮᱨᱟ᱾ ᱟᱞᱮ ᱨᱮᱱ ᱢᱟᱹᱡᱷᱤ ᱯᱟᱨᱜᱟᱱᱟ ᱢᱮᱱᱟᱜ ᱠᱚᱣᱟ, ᱟᱨ ᱥᱟᱶᱛᱮ ᱠᱷᱮᱨᱣᱟᱲ ᱥᱚᱢᱟᱡᱽ ᱢᱮᱱᱟᱜ ᱠᱚᱣᱟ, ᱩᱱᱠᱩ ᱠᱚ ᱵᱤᱪᱟᱹᱨᱟ, ᱟᱨ ᱚᱱᱟ ᱫᱚ ᱟᱯᱮ ᱫᱟᱭ ᱯᱮ ᱛᱟᱦᱮᱱᱟ ᱢᱮᱱᱛᱮ ᱦᱚᱸᱞᱮ ᱢᱮᱱ ᱟᱠᱟᱣᱟᱫ ᱠᱚᱣᱟ᱾ ᱟᱨ ᱟᱠᱚ ᱦᱚᱸ ᱥᱤᱭᱳᱨ ᱠᱚ ᱮᱢ ᱟᱠᱟᱣᱟᱫ ᱞᱮᱭᱟ, 24 ᱠᱷᱚᱱ 48 ᱜᱷᱚᱱᱴᱟ ᱵᱷᱤᱛᱤᱨ ᱞᱮ ᱩᱴᱷᱟᱹᱣᱟ᱾ ᱢᱮᱛᱟ ᱠᱟᱱᱟ, ᱵᱟᱯᱮ ᱫᱟᱲᱮᱭᱟᱜ ᱨᱮᱦᱚᱸ ᱟᱨ 1 ᱛᱟᱹᱨᱤᱠᱷ ᱦᱟᱹᱞᱤᱡ ᱴᱟᱭᱤᱢ ᱞᱮ ᱮᱢᱟ ᱯᱮ ᱠᱟᱱᱟ, ᱤᱱᱟᱹ ᱯᱚᱨᱮ ᱫᱚ ᱫᱤᱥᱚᱢ ᱦᱚᱲ ᱵᱟᱞᱮ ᱥᱟᱢᱵᱲᱟᱣ ᱠᱚᱣᱟ, ᱟᱯᱮ ᱯᱮ ᱵᱩᱡᱷᱟᱹᱣᱟ᱾ ᱜᱚᱢᱠᱮ, ᱟᱜᱟᱢ ᱫᱷᱚᱨᱚᱢ ᱠᱟᱛᱷᱟ ᱨᱮᱱᱟᱜ ᱡᱟᱦᱟᱸ ᱠᱟᱛᱷᱟ ᱵᱤᱱ ᱨᱚᱲ ᱠᱟᱱᱟ, ᱯᱨᱚᱥᱟᱥᱚᱱ ᱡᱟᱦᱟᱸ ᱚᱫᱷᱤᱠᱟᱨᱤ ᱡᱟᱦᱟᱸ ᱥᱚᱢᱚᱭ ᱠᱚ ᱮᱢ ᱟᱠᱟᱫᱼᱟ ᱪᱮ ᱚᱠᱛᱚ ᱡᱟᱦᱟᱸ ᱠᱚ ᱮᱢ ᱟᱠᱟᱫᱼᱟ, 24 ᱜᱷᱚᱱᱴᱟ ᱵᱷᱤᱛᱤᱨ ᱨᱮ ᱚᱸᱰᱮ ᱢᱩᱨᱛᱤ ᱠᱚ ᱚᱪᱚᱜᱮᱭᱟ᱾ ᱡᱩᱫᱤ ᱢᱩᱨᱛᱤ ᱵᱟᱝ ᱠᱚ ᱚᱪᱚᱜᱮᱭᱟ, ᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱛᱮᱦᱮᱧ ᱜᱟᱶᱛᱟ ᱢᱮᱱᱟᱜ ᱠᱚ ᱛᱟᱦᱮᱱ, ᱛᱮᱦᱮᱧ ᱯᱮᱥᱟ ᱠᱟᱛᱷᱟ ᱵᱚᱱ ᱢᱮᱱᱟ, ᱛᱮᱦᱮᱧ ᱢᱟᱹᱡᱷᱤ ᱜᱚᱢᱠᱮ ᱠᱟᱛᱷᱟ ᱵᱚᱱ ᱢᱮᱱᱟ, ᱯᱟᱨᱜᱟᱱᱟ ᱠᱚᱵᱚᱱ ᱢᱮᱱᱟ, ᱟᱨ ᱟᱭᱢᱟ ᱜᱚᱱᱚᱴᱷᱚᱱ ᱨᱮᱱ ᱟᱹᱜᱩᱣᱟᱹᱱ ᱠᱚᱵᱚᱱ ᱧᱮᱞ ᱠᱚ ᱛᱟᱦᱮᱸᱫ, ᱛᱮᱦᱮᱧ ᱚᱠᱟ ᱞᱮᱠᱟᱱᱟᱜ ᱩᱭᱦᱟᱹᱨ ᱵᱷᱟᱵᱽᱱᱟ ᱫᱚᱦᱚ ᱟᱠᱟᱱᱟ? ᱡᱩᱫᱤ ᱟᱜᱟᱢ ᱫᱟᱨᱟᱢ ᱫᱤᱱ ᱨᱮ ᱡᱩᱫᱤ ᱱᱩᱠᱩ ᱵᱟᱝ ᱜᱮᱠᱚ ᱥᱟᱦᱟᱭᱟ, ᱮᱱᱠᱷᱟᱱ ᱚᱠᱟ ᱞᱮᱠᱟᱱᱟᱜ ᱩᱭᱦᱟᱹᱨ ᱵᱷᱟᱵᱽᱱᱟ ᱫᱚᱦᱚ ᱟᱠᱟᱱᱟ? ᱯᱨᱚᱥᱟᱥᱚᱱ ᱥᱟᱦᱟ ᱵᱷᱚᱨᱥᱟ ᱮᱢ ᱟᱠᱟᱫ ᱞᱮᱭᱟ, ᱥᱟᱦᱟᱭᱟᱠᱚ ᱢᱮᱱᱛᱮ, ᱟᱨ ᱚᱱᱟ ᱠᱷᱟᱹᱛᱤᱨ ᱛᱮ ᱱᱚᱣᱟ ᱫᱩᱯᱲᱩᱵ ᱞᱟᱹᱜᱤᱫ ᱛᱮ ᱛᱮᱦᱮᱧ ᱱᱚᱰᱮ ᱫᱚ ᱟᱹᱰᱤᱜᱟᱱ ᱥᱚᱝᱜᱚᱴᱷᱚᱱ ᱠᱚ ᱥᱟᱶᱛᱮ ᱢᱟᱹᱡᱷᱤ ᱵᱟᱵᱟ ᱠᱚ ᱥᱮᱴᱮᱨ ᱞᱮᱱᱟ᱾ ᱟᱨ ᱱᱩᱠᱩ ᱱᱚᱣᱟ ᱠᱚ ᱵᱟᱲᱟᱭᱮᱫᱟ, ᱪᱮᱫ ᱯᱮ ᱪᱤᱠᱟᱹᱭᱮᱫᱼᱟ, ᱵᱟᱯᱮ ᱪᱤᱠᱟᱹᱭ ᱠᱷᱟᱱ ᱢᱟ ᱟᱞᱮ ᱴᱷᱮᱱ ᱠᱷᱚᱵᱚᱨ ᱵᱷᱮᱡᱟᱭ ᱯᱮ, ᱜᱚᱲᱚ ᱟᱯᱮᱭᱟᱞᱮ᱾ ᱛᱚ ᱱᱩᱠᱩ ᱴᱷᱮᱱ ᱱᱚᱣᱟ ᱜᱮ ᱢᱮᱥᱮᱡᱽ ᱛᱟᱦᱮᱱ ᱠᱟᱱᱟ, ᱡᱚᱠᱷᱚᱱ ᱯᱨᱚᱥᱟᱥᱚᱱ 24 ᱠᱷᱚᱱ 48 ᱜᱷᱚᱱᱴᱟ ᱵᱷᱤᱛᱤᱨ ᱨᱮ ᱥᱚᱢᱚᱭ ᱮᱢ ᱟᱠᱟᱣᱟᱫ ᱞᱮᱭᱟ, ᱛᱚ ᱱᱤᱭᱟᱹ ᱛᱟᱺᱜᱤ ᱛᱟᱲᱟᱜ ᱛᱟᱦᱮᱸ ᱦᱟᱛᱟᱲᱚᱜ ᱯᱮ᱾ ᱡᱩᱫᱤ ᱵᱟᱭ ᱩᱴᱷᱟᱹᱣᱟ, ᱟᱞᱮ ᱮᱠᱞᱟ ᱛᱮ ᱵᱟᱞᱮ ᱫᱟᱲᱮᱭᱟᱜᱼᱟ, ᱞᱮ ᱞᱟᱹᱭ ᱟᱯᱮᱭᱟ, ᱫᱮᱞᱟ ᱫᱤᱥᱚᱢ ᱵᱚᱭᱦᱟ, ᱫᱮᱞᱟ ᱫᱤᱥᱚᱢ ᱵᱟᱵᱟ ᱠᱚ, ᱫᱮᱞᱟ ᱢᱟᱹᱡᱷᱤ ᱵᱟᱵᱟ ᱠᱚ, ᱟᱵᱚᱣᱟᱜ ᱜᱷᱟᱴ, ᱪᱮᱫᱟᱜ ᱥᱮ ᱟᱵᱚ ᱠᱷᱮᱨᱣᱟᱞ ᱢᱟ ᱱᱤᱛ ᱦᱟᱹᱨᱤᱡ ᱩᱱᱟᱹᱜ ᱢᱟᱨᱟᱝ ᱚᱫᱷᱤᱠᱟᱨ, ᱟᱹᱱ ᱟᱹᱨᱤ ᱚᱫᱷᱤᱠᱟᱨ ᱛᱟᱦᱮᱱ ᱛᱩᱞᱩᱡ ᱥᱩᱠ ᱛᱮ ᱵᱟᱠᱚ ᱵᱟᱧᱪᱟᱣ ᱦᱚᱪᱚᱣᱟᱫ ᱵᱚᱱᱟ᱾ ᱜᱚᱡ ᱠᱟᱛᱮ ᱦᱚᱸ ᱡᱟᱦᱟᱸ ᱜᱷᱟᱴ ᱨᱮ ᱟᱵᱚᱣᱟᱜ ᱡᱟᱝ ᱵᱟᱦᱟ ᱵᱚᱞᱚ, ᱚᱱᱟ ᱨᱮᱦᱚᱸ ᱠᱚ ᱡᱩᱫᱤ ᱚᱥᱩᱠ ᱛᱮᱠᱚ ᱵᱤᱫᱟᱹᱭᱮᱫ ᱵᱚᱱᱟ, ᱱᱚᱣᱟ ᱠᱷᱚᱱ ᱞᱟᱡᱟᱣ ᱯᱟᱲᱟ ᱫᱚ ᱱᱚᱣᱟ ᱫᱷᱟᱹᱨᱛᱤ ᱨᱮᱜᱮ ᱵᱟᱹᱱᱩᱜ ᱟᱱᱟ ᱪᱮᱫ ᱦᱚᱸ᱾ ᱛᱚ ᱚᱱᱟᱛᱤᱧ ᱢᱮᱱᱟ, ᱱᱚᱰᱮ ᱠᱷᱚᱱᱟᱜ ᱡᱟᱦᱟᱸ ᱜᱮ ᱟᱯᱮ ᱡᱤᱞᱟ ᱟᱵᱚ ᱠᱷᱮᱨᱣᱟᱲ ᱠᱚᱣᱟᱜ ᱯᱨᱚᱛᱤᱱᱤᱫᱷᱤ ᱦᱤᱥᱟᱹᱵ ᱛᱮᱯᱮ ᱪᱟᱞᱟᱜ ᱠᱟᱱᱟ, ᱮᱢᱮᱞᱮ, ᱮᱢᱯᱤ ᱠᱚ, ᱱᱚᱣᱟ ᱠᱟᱛᱷᱟ ᱞᱚᱜᱚᱱ ᱵᱟᱨ ᱵᱟᱨ ᱯᱚᱠᱟᱣ ᱯᱮ᱾ ᱟᱯᱮ ᱫᱚ ᱟᱹᱰᱤᱜᱟᱱ ᱵᱷᱚᱨᱥᱟ ᱛᱟᱦᱮᱸ ᱠᱟᱛᱮ ᱟᱞᱮ ᱱᱚᱣᱟ ᱠᱟᱛᱷᱟ ᱞᱮ ᱢᱮᱱᱮᱜᱼᱟ᱾ ᱟᱨ ᱡᱩᱫᱤ ᱱᱚᱣᱟ ᱵᱟᱯᱮ ᱵᱷᱚᱨᱥᱟᱭᱟ, ᱛᱟᱦᱚᱞᱮ ᱫᱤᱥᱚᱢ ᱦᱚᱲ ᱟᱯᱮ ᱪᱮᱛᱟᱱ ᱪᱮᱫ ᱞᱮᱠᱟᱛᱮ ᱯᱟᱹᱛᱭᱟᱹᱣ ᱠᱚ ᱫᱚᱦᱚᱭᱟ, ᱟᱯᱮ ᱞᱳᱠᱚ ᱯᱨᱚᱛᱤᱱᱤᱫᱷᱤ ᱠᱟᱱᱟ ᱯᱮ, ᱟᱵᱚ ᱠᱷᱮᱨᱣᱟᱲ ᱯᱮ ᱠᱟᱹᱢᱤ ᱠᱟᱱᱟ ᱢᱮᱱᱛᱮ? ᱟᱹᱞᱤᱧ ᱫᱚ ᱫᱩᱞᱟᱨᱟᱢ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱨᱥᱮᱛ᱾ ᱟᱫᱚ ᱜᱚᱢᱠᱮ, ᱛᱮᱦᱮᱧ ᱪᱮᱫ ᱵᱟᱠᱷᱨᱟ ᱛᱮᱦᱮᱧ ᱱᱚᱣᱟ ᱱᱩᱱᱟᱹᱜ ᱧᱤᱫᱟᱹ ᱚᱠᱛᱚ ᱵᱚᱱ ᱧᱮᱞᱮᱫ ᱵᱚᱱᱟ, ᱟᱹᱰᱤ ᱥᱟᱸᱜᱮ ᱵᱚᱱ ᱛᱟᱦᱮᱸ ᱠᱟᱱᱟ, ᱟᱨ ᱪᱮᱫ ᱞᱮᱠᱟᱱᱟᱜ ᱜᱟᱞᱚᱪ ᱥᱮ ᱪᱮᱫ ᱞᱮᱠᱟᱱᱟᱜ ᱞᱟᱹᱠᱛᱤ ᱯᱟᱲᱟᱣᱟ ᱛᱮᱦᱮᱧ ᱥᱟᱱᱟᱢ ᱦᱚᱲ ᱵᱚᱱ ᱢᱤᱫ ᱴᱷᱮᱱ ᱟᱠᱟᱱ ᱛᱟᱦᱮᱸᱫ? ᱛᱮᱦᱮᱧ ᱫᱚ ᱱᱚᱣᱟ ᱦᱩᱭᱩᱜ ᱠᱟᱱᱟ, ᱱᱚᱰᱮ ᱥᱳᱱᱟᱢᱩᱦᱤ ᱵᱚᱱᱱᱤ ᱜᱷᱟᱴ ᱨᱮ ᱚᱠᱟ ᱛᱮᱦᱮᱧ ᱚᱱᱮ ᱦᱟᱹᱲᱩ ᱢᱩᱨᱛᱤ ᱵᱮᱱᱟᱣ ᱞᱮᱫᱮᱭᱟ ᱠᱚ ᱫᱤᱠᱩ, ᱛᱮᱦᱮᱧ ᱚᱱᱟ ᱵᱟᱵᱚᱫ ᱛᱮ ᱮᱱᱟᱱ ᱴᱟᱣᱩᱱ ᱛᱷᱟᱱᱟ ᱨᱮ ᱜᱟᱞᱚᱪ ᱫᱚᱦᱚ ᱞᱮᱱᱟ᱾ ᱚᱸᱰᱮ ᱠᱷᱚᱱ ᱥᱚᱢᱚᱭ ᱠᱚ ᱮᱢᱟᱫ ᱵᱚᱱ ᱛᱟᱦᱮᱱ ᱛᱮᱦᱮᱧ ᱥᱟᱵ ᱰᱤᱵᱷᱤᱡᱚᱱᱟᱞ ᱯᱩᱞᱤᱥ ᱚᱯᱷᱤᱥ ᱛᱟᱞᱟᱨᱮ ᱮᱵᱚᱝ ᱥᱟᱵ ᱠᱚᱞᱮᱠᱴᱚᱨ ᱟᱨ IIC ᱟᱨ ᱱᱚᱰᱮ SDPO, ᱛᱚᱦᱥᱤᱞᱫᱟᱨ ᱛᱩᱞᱩᱡ ᱛᱮ ᱚᱱᱟ ᱜᱟᱞᱚᱪ ᱜᱮ ᱛᱮᱦᱮᱧ ᱱᱚᱰᱮ ᱥᱟᱵ ᱰᱤᱵᱷᱤᱡᱚᱱᱟᱞ SDO office ᱨᱮᱫᱚ ᱜᱟᱞᱢᱟᱨᱟᱣ ᱞᱮᱱᱟ᱾ ᱮᱵᱚᱝ ᱚᱱᱟ ᱜᱟᱞᱢᱟᱨᱟᱣ ᱴᱷᱟᱹᱣᱠᱟᱹᱭᱮᱱᱟ ᱱᱚᱣᱟ ᱫᱚ ᱛᱮᱦᱮᱧ ᱱᱩᱠᱩ 24 ᱜᱷᱚᱱᱴᱟ, ᱟᱨ ᱵᱟᱝ ᱢᱮᱱ ᱫᱚ ᱱᱟᱦᱟᱜ 1 ᱛᱟᱹᱨᱤᱠᱷ ᱵᱷᱤᱛᱤᱨ ᱨᱮ ᱟᱠᱚ ᱥᱚᱢᱚᱭ ᱠᱚ ᱮᱢᱟᱫ ᱠᱚᱣᱟ ᱟᱠᱚ ᱡᱮ ᱟᱯᱮ ᱛᱩᱨᱟᱹᱱᱛ ᱱᱚᱣᱟ ᱵᱟᱹᱨᱱᱤ ᱜᱷᱟᱴ, ᱚᱠᱟ ᱛᱩᱯᱩᱱᱟᱹᱭ ᱵᱟᱹᱨᱱᱤ ᱜᱷᱟᱴ ᱠᱷᱚᱱ ᱫᱚ ᱟᱯᱮ ᱩᱱᱤ ᱦᱟᱹᱲᱩ ᱢᱩᱨᱛᱤ ᱚᱪᱚᱜ ᱛᱟᱯᱮ, ᱡᱟᱦᱟᱸ ᱠᱤ ᱚᱠᱟ ᱵᱚᱱ ᱢᱮᱱᱮᱫ ᱥᱩᱯᱨᱤᱢ ᱠᱳᱨᱴᱟᱜ ᱱᱤᱨᱫᱮᱥ ᱦᱤᱥᱟᱹᱵ ᱛᱮ ᱢᱤᱫᱴᱟᱝ ᱥᱚᱨᱵᱚᱥᱟᱫᱷᱟᱨᱚᱱ ᱡᱟᱭᱜᱟ ᱨᱮᱫᱚ ᱢᱤᱫᱴᱟᱝ ᱦᱟᱹᱲᱩ ᱢᱩᱨᱛᱤ ᱠᱤ ᱢᱚᱱᱫᱤᱨ ᱠᱚ ᱟᱨ ᱟᱭᱢᱟ ᱜᱚᱴᱟᱝ ᱵᱟᱭ ᱦᱩᱭ ᱫᱟᱲᱮᱭᱟᱜᱼᱟ᱾ ᱚᱱᱟ ᱦᱤᱥᱟᱹᱵ ᱛᱮ ᱟᱫᱚ 24 ᱜᱷᱚᱱᱴᱟ ᱴᱟᱭᱤᱢ ᱠᱚ ᱮᱢᱟᱫ ᱠᱚᱣᱟ, ᱟᱠᱚ ᱦᱟᱹᱲᱩ ᱢᱩᱨᱛᱤ ᱠᱚ ᱚᱪᱚᱜᱮᱭᱟ᱾ ᱚᱱᱟ ᱠᱷᱟᱹᱛᱤᱨ ᱛᱮ ᱛᱮᱦᱮᱧ ᱥᱟᱱᱟᱢ ᱫᱤᱥᱚᱢ ᱦᱚᱲ ᱟᱵᱚ ᱱᱚᱣᱟ ᱢᱮᱱ ᱫᱚ ᱱᱟᱦᱟᱜ ᱥᱟᱱᱛᱟᱲ ᱥᱚᱢᱟᱡᱽ ᱛᱮᱦᱮᱧ ᱱᱚᱣᱟ ᱨᱟᱹᱥᱠᱟᱹ ᱨᱮᱱᱟᱜ ᱫᱤᱱ ᱠᱟᱱ ᱛᱟᱵᱚᱱᱟ, ᱟᱹᱰᱤ ᱢᱟᱨᱟᱝ ᱡᱤᱛ ᱦᱩᱭ ᱟᱠᱟᱱ ᱛᱟᱵᱚᱱᱟ, ᱡᱤᱛᱠᱟᱹᱨ ᱦᱩᱭ ᱟᱠᱟᱱᱟ᱾ ᱛᱚᱵᱮ ᱱᱚᱰᱮ ᱢᱤᱫᱴᱟᱝ ᱠᱟᱛᱷᱟᱧ ᱢᱮᱱᱟ, ᱛᱮᱦᱮᱧ ᱥᱟᱱᱟᱢ ᱜᱮ ᱡᱮᱛᱮ ᱟᱵᱚ ᱯᱟᱨᱜᱟᱱᱟ ᱯᱩᱨᱩᱫᱷᱩᱞ ᱠᱚ ᱢᱮᱱᱟᱜ ᱠᱚ ᱛᱟᱵᱚᱱᱟ, ᱱᱩᱠᱩ ᱯᱟᱨᱜᱟᱱᱟ ᱯᱩᱨᱩᱫᱷᱩᱞ ᱠᱚᱫᱚ ᱟᱯᱮ ᱟᱞᱮ ᱠᱚ ᱡᱩᱫᱤ ᱯᱮ ᱵᱟᱹᱜᱤ ᱦᱚᱴᱚᱣᱟᱜ ᱞᱮᱭᱟ, ᱟᱞᱮ ᱜᱮ ᱟᱯᱮ ᱜᱮᱯᱮ ᱦᱩᱭᱩᱜ ᱠᱟᱱᱟ ᱟᱯᱮ ᱢᱟᱱᱮ ᱟᱹᱭᱩᱨᱤᱭᱟᱹ, ᱟᱯᱮ ᱜᱮᱯᱮ ᱟᱹᱭᱩᱨ ᱞᱮᱭᱟ, ᱫᱤᱥᱟᱹ ᱯᱮ ᱮᱢᱟ ᱞᱮᱭᱟ᱾ ᱛᱮᱦᱮᱧ ᱱᱚᱝᱠᱟ ᱯᱮ ᱵᱟᱹᱜᱤ ᱦᱚᱴᱚᱣᱟᱜ ᱞᱮᱠᱷᱟᱱ ᱫᱚ ᱟᱞᱮᱭᱟᱜ ᱥᱟᱦᱟᱥ ᱚᱠᱟ ᱠᱷᱚᱱ ᱦᱤᱡᱩᱜᱼᱟ? ᱛᱚ ᱚᱱᱟ ᱠᱷᱟᱹᱛᱤᱨ ᱤᱧ ᱢᱮᱛᱟ ᱯᱮ ᱠᱟᱱᱟ, ᱥᱟᱱᱟᱢ ᱢᱟᱹᱡᱷᱤ ᱯᱟᱨᱜᱟᱱᱟ ᱠᱚ ᱟᱨ ᱢᱟᱹᱡᱷᱤ ᱵᱟᱵᱟ ᱠᱚᱫᱚ ᱟᱯᱮ ᱡᱟᱦᱟᱸ ᱛᱤᱥᱚᱜ ᱟᱞᱮ ᱥᱚᱝᱜᱚᱴᱷᱚᱱ ᱛᱚᱨᱚᱯ ᱠᱷᱚᱱ ᱟᱨ ᱵᱟᱝ ᱱᱤᱭᱟᱹ ᱟᱥᱮ ᱯᱟᱥᱮ ᱢᱟᱹᱡᱷᱤ ᱯᱟᱨᱜᱟᱱᱟ ᱛᱚᱨᱚᱯ ᱠᱷᱚᱱ ᱞᱮ ᱦᱚᱦᱚ, ᱢᱟᱹᱡᱷᱤ ᱠᱷᱚᱱ ᱞᱮ ᱦᱚᱦᱚ ᱟᱯᱮᱭᱟ, ᱟᱹᱰᱤ ᱢᱟᱱᱮ ᱱᱚᱝᱠᱟᱱ ᱞᱟᱹᱠᱛᱤᱭᱟᱱ ᱵᱮᱲᱟ ᱨᱮᱫᱚ ᱟᱯᱮ ᱦᱩᱯᱩᱡ ᱢᱮᱛᱮ ᱥᱮᱴᱮᱨᱚᱜ ᱛᱟᱵᱚᱱ ᱯᱮ᱾ ᱟᱨ ᱱᱚᱝᱠᱟᱱᱟᱜ ᱡᱟᱦᱟᱸ ᱵᱚᱱ ᱢᱮᱱᱟ ᱚᱵᱥᱴᱟᱠᱮᱞ ᱠᱚᱫᱚ ᱟᱵᱚ ᱟᱹᱰᱤ ᱞᱟᱜᱮ ᱵᱚᱱ ᱥᱟᱦᱟᱭᱟ, ᱟᱯᱮ ᱠᱚᱣᱟᱜ ᱜᱚᱲᱚ ᱥᱚᱯᱚᱦᱚᱫ ᱞᱟᱹᱠᱛᱤ ᱠᱟᱱᱟ᱾ ᱟᱨ ᱜᱚᱢᱠᱮ, ᱛᱮᱦᱮᱧ ᱡᱟᱦᱟᱸ ᱦᱟᱹᱬᱩ ᱵᱚᱸᱜᱟ ᱥᱚᱯᱚᱠᱠᱷᱚ ᱡᱟᱦᱟᱸ ᱠᱚ ᱛᱟᱦᱮᱸ ᱠᱟᱱᱟ, ᱢᱮᱱᱫᱚ ᱫᱤᱠᱩ ᱠᱚ, ᱟᱨ ᱱᱩᱠᱩ ᱠᱚ ᱥᱟᱦᱟᱭᱟ ᱢᱮᱱᱛᱮ ᱟᱹᱵᱤᱱᱟᱜ ᱯᱟᱹᱛᱭᱟᱹᱣ ᱪᱮᱫ ᱞᱮᱠᱟ ᱦᱤᱡᱩᱜ ᱠᱟᱱᱟ? ᱱᱤᱥᱪᱤᱛ ᱠᱚ ᱥᱟᱦᱟᱭᱟ᱾ ᱛᱮᱦᱮᱧ ᱯᱨᱚᱥᱟᱥᱚᱱᱤᱠ ᱚᱠᱟ ᱠᱚ ᱰᱤᱥᱟᱭᱤᱰ ᱟᱠᱟᱫ, ᱚᱱᱟ ᱯᱨᱚᱥᱟᱥᱚᱱᱤᱠ ᱳᱭᱮ ᱛᱮ ᱵᱟ ᱯᱨᱚᱥᱟᱥᱚᱱᱤᱠ ᱦᱩᱠᱩᱢ ᱫᱚ ᱟᱠᱚ ᱠᱚ ᱢᱟᱱᱟᱣ ᱜᱮᱭᱟ᱾ ᱡᱩᱫᱤ ᱵᱟᱠᱚ ᱢᱟᱱᱟᱣᱟ, ᱢᱮᱱᱠᱷᱟᱱ ᱢᱟᱲᱟᱝ ᱥᱮᱱ ᱟᱠᱚ ᱚᱥᱩᱵᱤᱫᱷᱟ ᱨᱮᱠᱚ ᱧᱩᱨᱩᱜᱼᱟ᱾ ᱟᱨ ᱢᱟᱲᱟᱝ ᱥᱮᱱ ᱯᱨᱚᱥᱟᱥᱚᱱ ᱦᱚᱸ ᱟᱡ ᱮ ᱚᱥᱩᱵᱤᱫᱷᱟ ᱨᱮ ᱧᱩᱨᱩᱜ ᱨᱮᱱᱟᱜ ᱥᱚᱢᱵᱷᱟᱵᱚᱱᱟ᱾ ᱟᱹᱵᱤᱱᱟᱜ ᱩᱯᱨᱩᱢ ᱵᱤᱱ ᱞᱟᱹᱭ ᱧᱚᱜ᱾ ᱟᱹᱞᱤᱧ ᱵᱟᱨᱤᱯᱟᱫᱟ ᱥᱤᱨᱯᱚᱛᱜᱚᱸᱡᱽ ᱟᱹᱛᱩ ᱢᱟᱹᱡᱷᱤ ᱜᱚᱢᱠᱮ ᱠᱟᱱᱟᱞᱤᱧ᱾ ᱟᱨ ᱜᱚᱢᱠᱮ, ᱡᱟᱦᱟᱸ ᱦᱟᱹᱬᱩ ᱵᱚᱸᱜᱟ ᱨᱮᱱᱟᱜ ᱥᱩᱨ ᱫᱤᱱ ᱨᱮ ᱟᱹᱵᱤᱱᱟᱜ ᱠᱟᱛᱷᱟ ᱟᱹᱵᱤᱱ ᱵᱷᱤᱰᱤᱭᱳ ᱛᱟᱞᱟᱛᱮ ᱥᱟᱱᱟᱢ ᱫᱤᱥᱚᱢ ᱦᱚᱲ ᱵᱤᱱ ᱵᱟᱲᱟᱭ ᱦᱚᱪᱚ ᱞᱮᱫ ᱠᱚ ᱛᱟᱦᱮᱸᱫ, ᱡᱟᱦᱟᱸ ᱞᱮᱠᱟ ᱵᱟᱹᱨᱱᱤ ᱜᱷᱟᱴ ᱨᱮ ᱛᱮᱦᱮᱧ ᱦᱟᱹᱬᱩ ᱵᱚᱸᱜᱟᱭ ᱚᱯᱮᱞ ᱞᱮᱱ ᱛᱟᱦᱮᱸᱫ ᱟᱨ ᱦᱟᱹᱬᱩ ᱵᱚᱸᱜᱟ ᱤᱫᱤ ᱠᱟᱛᱮ ᱢᱤᱫ ᱵᱟᱨ ᱵᱤᱵᱟᱹᱫ ᱥᱮ ᱢᱤᱫ ᱵᱟᱨ ᱫᱟᱹᱵᱤ ᱥᱟᱠᱟᱢ ᱯᱮ ᱮᱢ ᱞᱮᱜᱼᱟ, ᱚᱠᱟ ᱥᱩᱨ ᱫᱤᱱ ᱨᱮ ᱥᱚᱢᱟᱫᱷᱟᱱ ᱤᱫᱤ ᱠᱟᱛᱮ, ᱱᱚᱣᱟ ᱠᱚ ᱤᱫᱤ ᱠᱟᱛᱮ ᱪᱮᱫ ᱞᱮᱠᱟ ᱟᱯᱰᱮᱴ ᱛᱟᱦᱮᱸ ᱠᱟᱱᱟ? ᱚᱱᱟ ᱛᱩᱯᱩᱱᱟᱹᱭ ᱜᱷᱟᱴ ᱨᱮ, ᱥᱳᱱᱟᱢᱩᱦᱤ ᱛᱩᱯᱩᱱᱟᱹᱭ ᱜᱷᱟᱴ ᱨᱮ ᱡᱚ ᱦᱟᱹᱬᱩ ᱵᱚᱸᱜᱟ ᱠᱚ ᱛᱷᱟᱯᱚᱱ ᱟᱠᱟᱫᱮᱭᱟ, ᱚᱱᱟ ᱵᱟᱰᱟᱭ ᱯᱚᱨᱮ ᱠᱷᱚᱱᱟᱜ ᱜᱮ ᱟᱹᱞᱤᱧ ᱫᱚ ᱚᱸᱰᱮ ᱥᱟᱨᱟ ᱜᱷᱟᱹᱲᱤᱡ ᱴᱟᱪ ᱨᱮᱞᱤᱧ ᱢᱮᱱᱟᱜ ᱞᱤᱧᱟ᱾ ᱛᱮᱦᱮᱧ 21 ᱛᱟᱹᱨᱤᱠᱷ ᱢᱤᱫ ᱫᱷᱟᱣ ᱯᱤᱴᱤᱥᱚᱱ ᱮᱢ ᱞᱮᱱᱟ, ᱠᱚᱞᱮᱠᱴᱚᱨ ᱴᱷᱮᱱ ᱦᱚᱸ ᱮᱢ ᱞᱮᱱᱟ, 22 ᱛᱟᱹᱨᱤᱠᱷ ᱦᱚᱸ ᱮᱢ ᱞᱮᱱᱟ, ᱛᱟᱨᱯᱚᱨᱮ ᱟᱨ ᱢᱤᱫᱴᱮᱱ 24 ᱛᱟᱹᱨᱤᱠᱷ ᱮᱢ ᱞᱮᱱᱟ᱾ ᱛᱟᱨᱯᱚᱨᱮ ᱛᱮᱦᱮᱧ ᱟᱞᱮ ᱴᱷᱟᱹᱣᱠᱟᱹ ᱥᱟᱺᱦᱤᱡ ᱯᱩᱨᱟᱹ ᱢᱚᱱᱮ ᱜᱚᱴᱟ ᱠᱟᱛᱮ ᱞᱮ ᱦᱮᱡ ᱟᱠᱟᱱᱟ᱾ ᱛᱮᱦᱮᱧ ᱡᱟᱦᱟᱸ ᱞᱮᱠᱟ ᱛᱮᱜᱮ ᱵᱚᱱ ᱱᱚᱣᱟ ᱨᱮᱱᱟᱜ ᱵᱤᱪᱟᱹᱨ ᱟᱪᱟᱨ ᱵᱚᱱ ᱜᱚᱴᱟ ᱦᱚᱪᱚᱭᱟ, ᱚᱱᱟ ᱩᱫᱽᱫᱮᱥᱥᱚ ᱛᱮ ᱢᱤᱫ ᱫᱷᱟᱣ ᱥᱮᱛᱟᱜ ᱵᱮᱲᱟ ᱞᱮ ᱪᱟᱞᱟᱣ ᱞᱮᱱᱟ 12ᱴᱟ ᱠᱚᱥᱮᱱ, ᱴᱟᱣᱩᱱ ᱛᱷᱟᱱᱟ ᱞᱮ ᱪᱟᱞᱟᱣ ᱞᱮᱱᱟ᱾ ᱟᱭᱳᱥᱤ ᱴᱟᱭᱤᱢ ᱥᱟᱞᱟᱜ ᱞᱮ ᱨᱚᱯᱚᱲᱮᱱ ᱛᱮ, ᱟᱭᱳᱥᱤ ᱥᱟᱨ ᱥᱟᱞᱟᱜ᱾ ᱛᱟᱨᱯᱚᱨᱮ ᱟᱹᱭᱩᱵ ᱵᱮᱲᱟ ᱱᱚᱜᱼᱚᱭ 7ᱴᱟ ᱥᱚᱢᱚᱭ ᱫᱩᱯᱲᱩᱵ ᱦᱩᱭᱮᱱᱟ᱾ ᱚᱠᱚᱭ ᱦᱟᱹᱬᱩ ᱵᱚᱸᱜᱟ ᱠᱚ ᱵᱟᱹᱭᱥᱟᱹᱣ ᱠᱟᱫᱮᱭᱟ ᱩᱱᱠᱩ ᱥᱟᱞᱟᱜ ᱦᱚᱸ, ᱩᱱᱠᱩ ᱟᱨ ᱟᱵᱚ ᱱᱩᱠᱩ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱟᱵᱚ ᱥᱚᱝᱜᱚᱴᱷᱚᱱ ᱨᱤᱱ ᱯᱮᱥᱟ, ᱢᱟᱨᱤᱥᱟ ᱟᱨ ᱟᱥᱤᱠᱟ ᱡᱟᱦᱟᱸ ᱛᱤᱱᱟᱹᱜ ᱥᱚᱝᱜᱚᱴᱷᱚᱱ ᱠᱚ ᱦᱮᱡ ᱟᱠᱟᱱᱟ, ᱢᱟᱹᱡᱷᱤ ᱜᱚᱢᱠᱮ ᱠᱚᱠᱚ ᱦᱮᱡ ᱟᱠᱟᱱᱟ, ᱟᱹᱰᱤᱜᱟᱱ ᱟᱭᱢᱟ ᱜᱚᱴᱟ ᱴᱚᱞᱟ ᱨᱮᱱ, ᱩᱱᱠᱩ ᱠᱚ ᱥᱟᱞᱟᱜ ᱛᱮᱞᱮ, ᱩᱱᱠᱩ ᱥᱚᱵ ᱠᱚᱞᱮᱠᱴᱚᱨ ᱜᱚᱢᱠᱮ, ᱛᱚᱦᱥᱤᱞᱫᱟᱨ ᱜᱚᱢᱠᱮ ᱟᱨ ᱮᱥᱰᱤᱯᱤᱳ ᱜᱚᱢᱠᱮ, ᱟᱭᱳᱥᱤ ᱜᱚᱢᱠᱮ ᱥᱟᱞᱟᱜ ᱞᱮ ᱨᱚᱯᱚᱲᱮᱱᱟ᱾ ᱱᱚᱣᱟ ᱠᱚ ᱨᱟᱭ ᱵᱤᱥᱣᱟᱥ ᱠᱚ ᱮᱢᱟᱫ ᱞᱮᱭᱟ ᱡᱮ 24 ᱜᱷᱚᱱᱴᱟ ᱵᱷᱤᱛᱤᱨ ᱨᱮ ᱟᱞᱮ ᱞᱮ ᱚᱱᱟ ᱞᱮ ᱥᱟᱦᱟ ᱞᱮ ᱪᱮᱥᱴᱟᱭᱮᱫᱼᱟ᱾ ᱡᱩᱫᱤ ᱟᱞᱮ ᱦᱚᱸ ᱯᱟᱹᱛᱭᱟᱹᱣ ᱫᱚᱦᱚ ᱠᱟᱛᱮ ᱟᱞᱮ ᱦᱚᱸ 24 ᱜᱷᱚᱱᱴᱟ ᱞᱮ ᱛᱟᱺᱜᱤᱭᱮᱫᱼᱟ᱾ ᱵᱟᱝ ᱡᱩᱫᱤ ᱦᱩᱭ ᱞᱮᱱᱟ, ᱱᱤᱭᱟᱹ ᱯᱚᱨᱮ ᱥᱟᱱᱟᱢ ᱡᱟᱦᱟᱸ ᱛᱤᱱᱟᱹᱜ ᱥᱟᱨᱱᱟ ᱫᱷᱚᱨᱢᱚ ᱨᱤᱱ ᱥᱟᱱᱛᱟᱲ ᱤᱭᱟᱹ ᱢᱮᱱᱟᱜ ᱠᱚᱣᱟ, ᱟᱵᱚ ᱡᱚᱛᱚ ᱵᱚᱱ ᱮᱠᱡᱩᱴᱚᱜᱼᱟ ᱟᱨ ᱱᱚᱣᱟ ᱞᱟᱹᱲᱦᱟᱹᱭ ᱞᱟᱹᱜᱤᱫ ᱵᱚᱱ ᱨᱮᱰᱤᱜ ᱢᱟ᱾ ᱡᱩᱫᱤ 24 ᱜᱷᱚᱱᱴᱟ ᱠᱤ 1 ᱛᱟᱹᱨᱤᱠᱷ ᱵᱷᱤᱛᱤᱨ ᱨᱮ ᱵᱟᱝ ᱦᱩᱭ ᱞᱮᱱᱟ, ᱛᱟᱦᱚᱞᱮ ᱚᱱᱟ ᱵᱟᱨᱤᱯᱟᱫᱟ ᱫᱚ ᱵᱟᱝᱟ, ᱵᱷᱚᱸᱡᱽ ᱡᱟᱠ ᱵᱚᱱ ᱵᱚᱱᱫ ᱠᱟᱛᱮ ᱵᱚᱱ ᱫᱮᱠᱷᱟᱣ ᱫᱟᱲᱮᱭᱟᱠᱚᱣᱟ ᱟᱞᱮᱭᱟᱜ ᱫᱷᱚᱨᱚᱢ ᱵᱟᱠᱷᱨᱟ ᱛᱮ ᱛᱤᱱᱟᱹᱜ ᱵᱚᱱ ᱞᱟᱹᱲᱦᱟᱹᱭ ᱫᱟᱲᱮᱭᱟᱜᱼᱟ᱾